ᱠᱟᱹᱰᱣᱟ ᱟᱛᱳ ᱨᱮ, ᱡᱟᱦᱟᱸ ᱨᱮᱫᱚ ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱡᱟᱱᱟᱢ ᱚᱲᱟᱜ ᱛᱟᱭ, ᱚᱱᱟ ᱴᱷᱟᱶ ᱨᱮᱜᱮ ᱥᱮᱴᱮᱨ ᱦᱩᱭ ᱠᱟᱱᱟ᱾ ᱱᱚᱣᱟ ᱟᱛᱳ ᱨᱮᱱ ᱜᱮ ᱢᱤᱫ ᱦᱚᱲ ᱥᱟᱶᱛᱮ ᱧᱟᱯᱟᱢ ᱦᱩᱭ ᱠᱟᱱᱟ᱾ নমস্কার। নমস্কার। আমরা সারি নিউজ থেকে এসেছি। আপনি কি এই গ্রামের এই আদি বাসিন্দা? হ্যাঁ, আমি এই গ্রামেরই আদি বাসিন্দা। আচ্ছা, আপনার নাম? আমার নাম বঙ্কিম কর্মকার। আপনারা সারদা প্রসাদ কিস্কু, যিনি আমাদের সাঁওতালি সাহিত্যের নক্ষত্র, যিনি কবি সারদা প্রসাদ কিস্কু, তার সম্পর্কে আপনি জানেন? হ্যাঁ, ও অবশ্য মানে একটা কবি ছিল, মানে দুনিয়ার অবশ্য অনেক লোকেই ওকে মান্যগণ্য করে, বুঝলে? আর এই সবাই ওর নামে মানে নমস্কার মানে ওকে জানালাম। অবশ্য কবি ভালো, মানে সেই সাঁওতাল সমাজের ইহাই মানে উহাকে বাংলা ইহাই উহাকে খুবই মানে গণ্যমান করে। হ্যাঁ, আর কি বলবো বলো? আচ্ছা, আপনারা তো নিজেরা একদম প্রথম থেকেই দেখেছেন। হ্যাঁ। হ্যাঁ? হ্যাঁ। তো উনি স্কুলের শিক্ষকতা করতেন? হ্যাঁ, মানে প্রাইমারি মানে শিক্ষক ছিল। আচ্ছা, উনি তো রাষ্ট্রপতি পুরস্কার পেয়েছিলেন। হ্যাঁ, আর রাষ্ট্রপতি পুরস্কার অবশ্য ছবি তো আমরা দেখেছি। হ্যাঁ। হ্যাঁ, হ্যাঁ। তো আগামীকাল সারদা প্রসাদ কিস্কুর জন্মদিন। আগামীকাল সারদা প্রসাদ কিস্কুর মানে জন্মদিন। মানে সেই দিনটা এখানে কিরকম, সবার মধ্যে কিরকম আগ্রহ ওনার? সবার মধ্যে অনেক কিছু মানুষের আগ্রহ আছে, অনেকেই সমস্ত আসে, সবাই উহাকে মানুষের প্রণাম জানায়। এখানে বাড়ি দেখতে আসে? হ্যাঁ, বাড়ি দেখতে আসে। অনেক দূর থেকেও আসে, কলকাতার মাসের লোক থেকেও মানে আসে আর কি, বুঝলি? এখানে তাহলে বাড়িতে এখন কে কে থাকে? এখানে এখন বাড়িতে মানে কেউ নাই, ওই ধর্মাল মানে কিস্কু আর ছেলে। আচ্ছা, আচ্ছা। হ্যাঁ। ডাক্তার ধর্মাল। হ্যাঁ, কিস্কু। ডাক্তার ধর্মাল কিস্কু, ও মানে সেই সময় বিশেষ যখন ওর দরকার পড়ে তখন এখানে আসে আর কি। আচ্ছা, আচ্ছা। হ্যাঁ। আচ্ছা। আর তো আপনারা তো একদম এই গ্রামেই থেকেছেন? হ্যাঁ, আমরা এই গ্রামেই আমরা মানে দেখছি। উপরন্তু উহাকে আমরা সমস্ত মানুষে আমরা উহাকে প্রণাম জানাই। ᱟᱪᱪᱷᱟ, ᱟᱪᱪᱷᱟ᱾ ᱫᱷᱚᱱᱱᱚᱵᱟᱫ ᱟᱯᱱᱟᱠᱮ᱾ ᱱᱤᱛᱚᱜ ᱫᱚ ᱥᱮᱴᱮᱨ ᱦᱩᱭ ᱠᱟᱱᱟ ᱱᱚᱣᱟ ᱟᱹᱛᱩ ᱨᱮᱭᱟᱜ ᱜᱮ, ᱱᱚᱜᱼᱚᱭ ᱧᱮᱞᱚᱜ ᱠᱟᱱ ᱚᱱᱮ ᱜᱟᱹᱰᱭᱟᱹ ᱥᱮ ᱵᱟᱸᱫᱷ ᱢᱮᱱᱟᱜ, ᱚᱱᱟ ᱡᱟᱯᱟᱜ ᱴᱷᱟᱶ ᱴᱷᱮᱱ᱾ ᱚᱱᱟ ᱜᱟᱹᱰᱭᱟᱹ ᱡᱟᱯᱟᱜ ᱨᱮᱜᱮ ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱦᱚᱲᱢᱚ ᱛᱚᱯᱟ ᱴᱷᱟᱶ᱾ ᱚᱱᱟ ᱴᱷᱟᱶ ᱨᱮᱦᱚᱸ ᱧᱮᱞᱟᱵᱚᱱ, ᱟᱨ ᱚᱱᱟ ᱴᱷᱟᱶ ᱠᱟᱹᱴᱤᱡ ᱥᱮᱴᱮᱨ ᱠᱟᱛᱮᱫ ᱧᱮᱧᱮᱞᱤᱭᱟᱹ ᱠᱚ ᱥᱟᱱᱟᱢ ᱠᱚ ᱥᱟᱢᱟᱝ ᱨᱮ ᱚᱱᱟ ᱴᱷᱟᱶ ᱦᱚᱸ ᱩᱫᱩᱜ ᱨᱮᱱᱟᱜ ᱨᱤᱠᱟᱹᱭ ᱦᱩᱭᱩᱜᱼᱟ᱾ ᱟᱨ ᱩᱱᱤᱭᱟᱜ ᱦᱚᱲᱢᱚ ᱛᱚᱯᱟ ᱴᱷᱟᱶ ᱚᱠᱟ ᱞᱮᱠᱟᱱ ᱦᱟᱞᱚᱛ ᱨᱮ ᱢᱮᱱᱟᱜᱼᱟ, ᱚᱱᱟ ᱠᱚᱨᱮᱱᱟᱜ ᱪᱤᱛᱟᱹᱨ ᱠᱚᱦᱚᱸ ᱠᱟᱹᱴᱤᱡ ᱵᱚᱱ ᱧᱮᱞᱟ᱾ ᱫᱮᱞᱟ ᱵᱚᱱ ᱮᱱᱠᱷᱟᱱ᱾ ᱱᱚᱜᱼᱚᱭ ᱛᱟᱭᱚᱢ ᱨᱮ ᱧᱮᱞᱚᱜ ᱠᱟᱱ ᱱᱚᱜᱼᱚᱭ ᱜᱟᱹᱰᱭᱟᱹ, ᱚᱱᱟ ᱡᱟᱯᱟᱜ ᱨᱮᱜᱮ ᱠᱚᱵᱤ ᱠᱤᱥᱠᱩᱣᱟᱜ ᱦᱚᱲᱢᱚ ᱛᱚᱯᱟ ᱴᱷᱟᱶ᱾ ᱫᱮᱞᱟ ᱵᱚᱱ ᱮᱱᱠᱷᱟᱱ ᱚᱸᱰᱮ ᱵᱚᱱ ᱪᱟᱞᱟᱣ ᱞᱮᱱ ᱜᱮ᱾ ᱱᱚᱣᱟ ᱴᱷᱟᱶ ᱨᱮᱜᱮ ᱠᱚᱵᱤ ᱠᱤᱥᱠᱩᱣᱟᱜ ᱡᱟᱱᱟᱢ ᱵᱷᱤᱴᱟᱹ ᱨᱮ ᱱᱚᱰᱮ ᱧᱟᱢ ᱦᱩᱭ ᱠᱟᱱᱟ All India Santali Writers Association ᱨᱮᱱ ᱯᱨᱮᱥᱤᱰᱮᱱᱴ ᱟᱨ ᱱᱚᱣᱟ ᱥᱟᱨᱚᱫᱟ ᱯᱨᱚᱥᱟᱫᱽ ᱠᱤᱥᱠᱩ ᱥᱢᱨᱤᱛᱤ ᱥᱤᱨᱯᱟᱹ ᱦᱟᱢᱮᱴ ᱟᱠᱟᱫ ᱚᱱᱚᱞᱤᱭᱟᱹ ᱞᱚᱠᱠᱷᱚᱱ ᱠᱤᱥᱠᱩ ᱥᱟᱶᱛᱮ᱾ ᱩᱱᱤ ᱦᱚᱸ ᱥᱟᱹᱨᱤ ᱱᱤᱭᱩᱡᱽ ᱨᱮᱵᱚᱱ ᱥᱟᱹᱜᱩᱱ ᱫᱟᱨᱟᱢᱮᱭᱟ᱾ ᱦᱮᱸ, ᱡᱚᱦᱟᱨ ᱜᱮ᱾ ᱡᱚᱦᱟᱨ ᱜᱮ᱾ ᱱᱚᱜᱼᱚᱭ ᱡᱮ ᱛᱤᱦᱤᱧ ᱱᱚᱰᱮ ᱥᱮᱴᱮᱨ ᱦᱩᱭ ᱠᱟᱱᱟ, ᱱᱚᱜᱼᱚᱭ ᱠᱚᱵᱤ ᱠᱤᱥᱠᱩ, ᱥᱟᱨᱚᱫᱟ ᱯᱨᱚᱥᱟᱫᱽ ᱠᱤᱥᱠᱩᱣᱟᱜ ᱡᱟᱱᱟᱢ ᱵᱷᱤᱴᱟᱹ ᱨᱮ᱾ ᱡᱚᱦᱟᱨ ᱜᱮ᱾ ᱛᱚ ᱜᱟᱯᱟ 2 ᱯᱷᱮᱵᱽᱨᱩᱣᱟᱨᱤ ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱡᱟᱱᱟᱢ ᱢᱟᱦᱟ᱾ ᱚᱱᱟ ᱡᱟᱱᱟᱢ ᱢᱟᱦᱟ ᱢᱟᱱᱟᱣ ᱚᱠᱛᱚ ᱫᱮᱞᱟ ᱫᱤᱞᱞᱤ ᱨᱮ ᱤᱧ ᱥᱮᱴᱮᱨ ᱟᱠᱟᱱᱟ ᱤᱱᱰᱟᱹᱨ ᱠᱮᱰᱣᱟ ᱨᱮᱱᱟᱜ ᱵᱚᱨᱫᱚᱦᱤ ᱟᱛᱳ ᱨᱮ, ᱡᱟᱦᱟᱸ ᱫᱚ ᱯᱩᱨᱩᱞᱤᱭᱟᱹ ᱡᱮᱞᱟ ᱨᱮ ᱦᱮᱱᱟᱜᱼᱟ᱾ ᱛᱚ ᱱᱚᱰᱮ ᱦᱮᱡ ᱠᱟᱛᱮ ᱛᱮᱦᱮᱧ ᱟᱨᱚᱧ ᱧᱮᱞ ᱮᱫᱟ ᱞᱟᱦᱟ ᱞᱮᱠᱟᱜᱮ, ᱪᱮᱫᱟᱜ ᱥᱮ ᱞᱟᱦᱟ ᱛᱮᱦᱚᱸ ᱫᱟᱹᱵᱤ ᱫᱚᱦᱚ ᱦᱩᱭ ᱞᱮᱱ ᱛᱟᱦᱮᱸᱜᱼᱟ ᱠᱚᱵᱤ ᱠᱤᱥᱠᱩᱣᱟᱜ ᱚᱲᱟᱜ, ᱡᱟᱱᱟᱢ ᱵᱷᱤᱴᱟᱹ, ᱥᱮ ᱡᱟᱦᱟᱸ ᱨᱮ ᱩᱱᱤ ᱢᱟᱱᱮ ᱫᱷᱩᱵᱤ ᱡᱟᱱᱟᱢ ᱟᱠᱟᱣᱟᱫᱮᱭᱟ, ᱚᱱᱟ ᱡᱟᱭᱜᱟ ᱡᱟᱛᱮ ᱥᱚᱨᱠᱟᱨ ᱦᱮᱨᱤᱴᱮᱡᱽ ᱢᱮᱱᱛᱮ ᱜᱷᱳᱥᱚᱱᱟᱭ ᱢᱟ ᱟᱨ ᱚᱱᱟ ᱡᱟᱭᱜᱟ ᱫᱚ ᱥᱚᱝᱨᱚᱠᱠᱷᱚᱱ ᱢᱟ, ᱚᱱᱟ ᱱᱟᱭᱛᱮ ᱱᱟᱯᱟᱭ ᱛᱮ ᱥᱟᱡᱟᱣᱟ, ᱱᱚᱣᱟ ᱟᱸᱥ ᱛᱟᱦᱮᱸ ᱠᱟᱱᱟ᱾ ᱛᱮᱦᱮᱧ ᱦᱮᱡ ᱠᱟᱛᱮ ᱦᱚᱸᱧ ᱧᱮᱞ ᱮᱫᱟ, ᱤᱱᱠᱟᱹ ᱜᱮ ᱢᱮᱱᱟᱜᱼᱟ᱾ ᱵᱤᱨ ᱜᱟᱡᱟᱲ, ᱱᱚᱣᱟ ᱜᱟᱹᱰᱭᱟᱹ ᱡᱟᱯᱟᱜ ᱨᱮ, ᱚᱱᱟ ᱜᱟᱹᱰᱭᱟᱹ ᱡᱟᱯᱟᱜ ᱨᱮ ᱩᱱᱤᱭᱟᱜ ᱢᱟᱱᱮ ᱡᱤᱣᱤ ᱦᱚᱲᱢᱚ ᱛᱚᱯᱟ ᱢᱮᱱᱟᱜᱼᱟ, ᱢᱮᱱᱠᱷᱟᱱ ᱛᱮᱦᱮᱧ ᱦᱚᱸ ᱚᱱᱟ ᱥᱟᱡᱟᱣ ᱥᱟᱯᱲᱟᱣ ᱵᱟᱹᱱᱩᱜᱼᱟ᱾ ᱟᱪᱪᱷᱟ, ᱟᱨᱚ ᱥᱚᱨᱠᱟᱨ ᱴᱷᱮᱱ ᱤᱧ ᱱᱮᱦᱚᱨᱚᱜᱼᱟ, ᱱᱚᱣᱟ ᱫᱚ ᱦᱮᱨᱤᱴᱮᱡᱽ ᱜᱷᱳᱥᱚᱱᱟ ᱠᱟᱛᱮ ᱱᱟᱯᱟᱭ ᱛᱮ ᱥᱟᱡᱟᱣ ᱢᱟ ᱟᱨ ᱟᱵᱚᱨᱮᱱ ᱥᱟᱶᱦᱮᱫᱤᱭᱟᱹ ᱠᱚ ᱱᱚᱣᱟ ᱡᱟᱭᱜᱟ ᱦᱮᱡ ᱠᱟᱛᱮ ᱚᱱᱛᱚᱨ ᱜᱟᱹᱦᱤᱨ ᱠᱟᱛᱮ ᱠᱚᱵᱤ ᱠᱤᱥᱠᱩᱣᱟᱜ ᱠᱟᱹᱢᱤᱦᱚᱨᱟ ᱟᱹᱱᱟᱹᱭᱠᱟᱹᱣ ᱟᱠᱚ, ᱱᱚᱣᱟ ᱜᱮ ᱟᱥ ᱫᱚ᱾ ᱟᱪᱪᱷᱟ, ᱪᱚᱞᱚ ᱵᱚᱱ ᱚᱱᱟ ᱡᱟᱯᱟᱜ ᱠᱟᱹᱴᱤᱡ ᱵᱚᱱ ᱞᱟᱦᱟ ᱤᱫᱤ ᱞᱮᱱ ᱜᱮ᱾ ᱚᱱᱟ ᱵᱚᱱ ᱧᱮᱞᱟ, ᱚᱠᱟ ᱚᱠᱟ ᱡᱟᱭᱜᱟ ᱨᱮ ᱠᱚᱵᱤ ᱠᱤᱥᱠᱩ ᱦᱚᱲᱢᱚ ᱛᱚᱯᱟ ᱴᱷᱟᱶ ᱠᱟᱱᱟ᱾ ᱱᱚᱜᱼᱚᱭ ᱱᱚᱣᱟ ᱮᱠᱟᱞ ᱵᱟᱸᱫᱷ ᱥᱮ ᱜᱟᱹᱰᱭᱟᱹ ᱡᱟᱯᱟᱜ ᱛᱮ ᱛᱟᱲᱟᱢ ᱦᱩᱭ ᱠᱟᱱᱟ᱾ ᱱᱚᱝᱠᱟ ᱠᱚᱵᱤ ᱥᱟᱦᱤᱛᱭᱤᱠ ᱟᱭᱥᱟ ᱯᱨᱮᱥᱤᱰᱮᱱᱴ ᱞᱚᱠᱠᱷᱚᱱ ᱠᱤᱥᱠᱩ ᱜᱚᱢᱠᱮ ᱥᱟᱶᱛᱮ ᱨᱚᱯᱚᱲ ᱨᱚᱯᱚᱲ ᱛᱮ᱾ ᱟᱫᱚ ᱦᱚᱸᱜᱼᱚᱭ ᱱᱚᱣᱟ ᱚᱠᱟ ᱚᱠᱟ ᱫᱷᱟᱨᱮ, ᱚᱠᱟ ᱞᱮᱠᱟᱱ ᱴᱷᱟᱶ? ᱚᱱᱟ ᱪᱮᱛᱟᱱ ᱴᱷᱟᱶ ᱨᱮ, ᱢᱟᱱᱮ ᱜᱟᱹᱰᱭᱟᱹ ᱡᱟᱯᱟᱜ, ᱚᱱᱟ ᱪᱮᱛᱟᱱ ᱴᱷᱮᱱ ᱜᱮ ᱠᱚᱵᱤ ᱠᱤᱥᱠᱩ ᱠᱚ ᱫᱟᱦᱚᱱ ᱟᱠᱟᱫᱮᱭᱟ, ᱱᱚᱰᱮ ᱠᱚ ᱛᱚᱯᱟ ᱟᱠᱟᱫᱮᱭᱟ᱾ ᱛᱚ ᱱᱤᱛ ᱦᱚᱸ ᱧᱮᱞᱚᱜ ᱠᱟᱱᱟ ᱱᱚᱜᱼᱚᱭ ᱛᱚᱨᱟ ᱡᱮ ᱠᱳᱱᱳ ᱥᱟᱯᱷᱟ ᱵᱟᱹᱱᱩᱜ, ᱪᱮᱫ ᱵᱟᱹᱱᱩᱜ, ᱟᱨ ᱱᱚᱰᱮ ᱠᱳᱱᱳ ᱩᱫᱽᱡᱳᱜᱽ ᱜᱮ ᱵᱟᱹᱱᱩᱜᱼᱟ᱾ ᱟᱜᱟᱢ ᱛᱮᱦᱚᱸ ᱯᱚᱪᱷᱤᱢ ᱵᱟᱝᱞᱟ ᱴᱷᱮᱱ ᱫᱟᱹᱵᱤ ᱫᱚᱦᱚ ᱦᱩᱭ ᱠᱟᱱᱟ, ᱪᱤᱴᱷᱤ ᱥᱟᱠᱟᱢ ᱮᱢ ᱦᱩᱭ ᱠᱟᱱᱟ, ᱢᱮᱱᱠᱷᱟᱱ ᱱᱤᱛ ᱦᱚᱸ ᱚᱱᱟ ᱫᱚ ᱚᱱᱠᱟ ᱜᱮ ᱢᱮᱱᱟᱜᱼᱟ᱾ ᱛᱟᱢᱟᱢ ᱟᱵᱚ ᱥᱟᱱᱛᱟᱲ ᱵᱚᱭᱦᱟ ᱥᱮ ᱛᱟᱢᱟᱢ ᱟᱵᱚᱨᱮᱱ ᱚᱱᱚᱞᱤᱭᱟᱹ ᱚᱱᱚᱲᱦᱤᱭᱟᱹ ᱛᱟᱠᱚ ᱴᱷᱮᱱ ᱱᱮᱦᱚᱨ, ᱢᱟ ᱥᱟᱱᱟᱢ ᱥᱮᱫ ᱠᱷᱚᱱᱟᱜ ᱜᱚᱲᱚ ᱦᱤᱡᱩᱜ ᱢᱟ, ᱥᱚᱨᱠᱟᱨ ᱵᱚᱱ ᱵᱚᱲᱦᱮᱭᱮ ᱢᱟ᱾ ᱱᱩᱭᱟᱜ ᱱᱚᱜᱼᱚ ᱱᱟ ᱡᱟᱦᱟᱸ ᱵᱚᱸᱜᱟ ᱨᱮᱱᱟᱜ ᱡᱟᱭᱜᱟ ᱦᱮᱨᱤᱴᱮᱡᱽ ᱞᱮᱠᱟᱛᱮ ᱚᱱᱟ ᱥᱟᱡᱟᱣ ᱥᱟᱯᱲᱟᱜ ᱢᱟ᱾ ᱱᱚᱝᱠᱟᱱ ᱢᱤᱫᱴᱮᱱ ᱯᱨᱚᱛᱤᱵᱷᱟ ᱡᱟᱦᱟᱸ ᱵᱤᱨ ᱜᱟᱡᱟᱲ ᱠᱷᱚᱱᱮ ᱱᱤᱛᱚᱜ ᱜᱚᱴᱟ ᱫᱤᱥᱚᱢ ᱨᱮ ᱜᱚᱴᱟ ᱥᱟᱶᱦᱮᱫᱤᱭᱟᱹ ᱞᱮᱠᱟᱛᱮ ᱵᱚᱱ ᱩᱨᱩᱢᱮᱭᱟ, ᱢᱮᱱᱠᱷᱟᱱ ᱩᱱᱤᱭᱟᱜ ᱡᱟᱦᱟᱸ ᱢᱟᱱᱮ ᱦᱚᱲᱢᱚ ᱠᱚ ᱛᱚᱯᱟ ᱟᱠᱟᱫᱟ, ᱚᱱᱟ ᱜᱮᱵᱚᱱ ᱧᱮᱞ ᱞᱮᱜᱮ᱾ ᱚᱸᱰᱮ ᱡᱟᱦᱟᱸ ᱡᱟᱭᱜᱟ ᱨᱮ ᱩᱱᱤ ᱠᱚ ᱛᱚᱯᱟ ᱟᱠᱟᱫᱮᱭᱟ, ᱚᱱᱟ ᱡᱟᱭᱜᱟ ᱟᱵᱚ ᱵᱚᱱ ᱥᱮᱴᱮᱨᱚᱜ ᱠᱟᱱᱟ᱾ ᱱᱤᱛ ᱦᱚᱸ ᱚᱱᱟ ᱫᱚ ᱢᱟᱱᱮ ᱤᱱᱠᱟᱹ ᱜᱮ ᱢᱮᱱᱟᱜᱼᱟ᱾ ᱢᱟ ᱛᱟᱦᱚᱞᱮ ᱚᱱᱟ ᱡᱟᱭᱜᱟ ᱵᱚᱱ ᱥᱮᱴᱮᱨᱚᱜ ᱠᱟᱱᱟ᱾ ᱦᱚᱸᱜᱼᱚ ᱱᱚᱰᱮ, ᱦᱚᱸᱜᱼᱚ ᱱᱚᱰᱮ ᱜᱮ ᱟᱵᱚᱨᱮᱱ ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱦᱚᱲᱢᱚ ᱫᱚ ᱛᱚᱯᱟ ᱢᱮᱱᱟᱜᱼᱟ, ᱱᱚᱜᱼᱚᱭ ᱵᱚᱱ ᱧᱮᱞ ᱧᱟᱢ ᱮᱫᱟ᱾ ᱛᱚ ᱦᱚᱸᱜᱼᱚ ᱱᱟ ᱮᱨᱤᱭᱟᱴᱟᱜ ᱢᱮᱱ ᱦᱩᱭᱩᱜ ᱠᱟᱱᱟ, ᱡᱟᱛᱮ ᱠᱚᱨᱮ ᱟᱹᱰᱤ ᱢᱚᱡᱽ ᱛᱮ, ᱟᱹᱰᱤ ᱱᱟᱯᱟᱭ ᱛᱮ ᱡᱩᱫᱤ ᱥᱚᱝᱨᱚᱠᱷᱚᱱ ᱦᱩᱭ ᱠᱚᱜᱼᱟ, ᱟᱹᱰᱤ ᱱᱟᱯᱟᱭ ᱛᱮ ᱥᱟᱡᱟᱣ ᱥᱟᱯᱲᱟᱣ ᱦᱩᱭ ᱠᱚᱜᱼᱟ, ᱛᱟᱦᱚᱞᱮ ᱟᱹᱰᱤ ᱱᱟᱯᱟᱭᱚᱜᱼᱟ᱾ ᱛᱚ ᱜᱚᱴᱟ ᱜᱮᱵᱚᱱ ᱧᱮᱞᱟ, ᱮᱴᱟᱜ ᱮᱴᱟᱜ ᱥᱟᱶᱦᱮᱫᱤᱭᱟᱹ ᱠᱚᱣᱟᱜ ᱡᱟᱦᱟᱸ ᱵᱚᱸᱜᱟ ᱛᱟᱞᱟ ᱴᱷᱟᱶ, ᱚᱱᱟ ᱠᱚ ᱟᱹᱰᱤ ᱢᱚᱡᱽ ᱛᱮᱠᱚ ᱥᱟᱡᱟᱣ ᱥᱟᱯᱲᱟᱣ ᱠᱟᱜ ᱠᱟᱱᱟ᱾ ᱟᱵᱚ ᱠᱷᱮᱛᱨᱮ ᱪᱮᱫᱟᱜ ᱱᱚᱣᱟ ᱫᱚ ᱮᱸᱰᱮᱞᱚᱜᱼᱟ, ᱮᱛᱚᱢᱚᱜᱼᱟ? ᱢᱟ ᱮᱱᱠᱷᱟᱱ ᱱᱚᱰᱮ ᱥᱮᱴᱮᱨ ᱟᱠᱟᱱ ᱨᱤᱯᱳᱨᱴᱟᱨ ᱱᱩᱠᱩ ᱴᱷᱮᱱ ᱦᱚᱸᱧ ᱱᱮᱦᱚᱨᱚᱜ ᱠᱟᱱᱟ, ᱟᱵᱚᱨᱮᱱ ᱥᱟᱶᱦᱮᱫᱤᱭᱟᱹ ᱠᱚ ᱦᱟᱞᱚᱛ ᱱᱤᱛ ᱦᱚᱸ ᱦᱟᱱᱮ ᱵᱤᱨ ᱜᱟᱡᱟᱲ ᱨᱮᱜᱮ, ᱡᱟᱛᱮ ᱚᱱᱟ ᱮᱨᱤᱭᱟ ᱠᱚ ᱥᱮ ᱱᱚᱰᱮᱱ ᱠᱷᱚᱱᱟᱜ ᱢᱤᱫᱴᱮᱱ ᱱᱩᱱ ᱢᱟᱨᱟᱝ ᱯᱨᱚᱛᱤᱵᱷᱟ ᱫᱤᱥᱚᱢ ᱫᱩᱱᱤᱭᱟᱹ ᱨᱮ ᱱᱤᱛᱚᱜ ᱥᱮᱴᱮᱨ ᱟᱠᱟᱱ ᱛᱟᱵᱚᱱᱟᱭ, ᱩᱱᱤᱭᱟᱜ ᱢᱟᱦᱟᱛᱛᱚ ᱠᱚ ᱟᱹᱭᱠᱟᱹᱣ ᱢᱟ, ᱟᱹᱭᱠᱟᱹᱣ ᱢᱟ, ᱱᱚᱣᱟ ᱱᱮᱦᱚᱨᱤᱧ ᱫᱚᱦᱚᱭᱮᱫᱟ᱾ ᱱᱚᱣᱟ ᱫᱚ ᱵᱚᱲᱫᱚᱦᱤ ᱯᱨᱟᱛᱷᱚᱢᱤᱠ ᱵᱤᱫᱽᱫᱟᱞᱚᱭ᱾ ᱱᱚᱣᱟ ᱥᱠᱩᱞ ᱨᱮ ᱠᱚᱵᱤ ᱠᱤᱥᱠᱩ ᱜᱤᱫᱟᱹᱨ ᱠᱚᱭ ᱯᱟᱲᱦᱟᱣ ᱠᱚ ᱛᱟᱦᱮᱸᱫ᱾ ᱟᱨ ᱱᱚᱣᱟ ᱥᱠᱩᱞ ᱠᱷᱚᱱ ᱜᱮ ᱟᱡ ᱦᱚᱸ ᱡᱚᱠᱷᱚᱱ ᱨᱟᱥᱴᱨᱚᱯᱚᱛᱤ ᱥᱤᱨᱯᱟᱹᱭ ᱦᱟᱢᱮᱴ ᱞᱮᱫᱟᱭ, ᱩᱱᱫᱚ ᱱᱚᱣᱟ ᱥᱠᱩᱞ ᱠᱷᱚᱱ ᱜᱮ ᱚᱱᱟ ᱥᱤᱨᱯᱟᱹ ᱦᱚᱸᱭ ᱦᱟᱢᱮᱴ ᱞᱮᱫᱟᱭ᱾ ᱟᱛᱳ ᱨᱮᱱ ᱜᱮ ᱱᱚᱰᱮ ᱢᱟᱹᱭ ᱛᱟᱠᱚ, ᱜᱚᱜᱚ ᱦᱚᱲ ᱛᱟᱠᱚ ᱧᱟᱢ ᱦᱩᱭ ᱠᱟᱱᱟ᱾ ᱟᱨ ᱱᱩᱠᱩ ᱥᱟᱶ ᱫᱚ ᱠᱟᱹᱴᱤᱡ ᱵᱚᱱ ᱨᱚᱯᱚᱲᱟ᱾ ᱛᱤᱦᱤᱧ ᱱᱩᱠᱩ ᱪᱮᱫ ᱞᱮᱠᱟ ᱜᱚᱨᱚᱵᱽ ᱠᱚ ᱟᱴᱠᱟᱨᱟ ᱱᱚᱣᱟ ᱟᱛᱳ ᱨᱮᱱ ᱜᱮ ᱥᱟᱨᱚᱫᱟ ᱯᱨᱚᱥᱟᱫᱽ ᱠᱤᱥᱠᱩ᱾ ᱟᱪᱪᱷᱟ, ᱡᱚᱦᱟᱨ ᱜᱮ, ᱥᱟᱹᱨᱤ ᱱᱤᱭᱩᱡᱽ ᱯᱟᱦᱴᱟ ᱠᱷᱚᱱᱟᱜ᱾ ᱟᱯᱮ ᱫᱚ ᱱᱚᱣᱟ ᱟᱛᱳ ᱨᱮᱱ ᱜᱮᱛᱚ ᱚᱲᱟᱜ? ᱦᱮᱸ, ᱱᱚᱰᱮ ᱜᱮ᱾ ᱟᱨ ᱧᱩᱛᱩᱢ ᱫᱚ? ᱥᱩᱡᱟᱛᱟ ᱥᱤᱝ᱾ ᱥᱩᱡᱟᱛᱟ ᱥᱤᱝ᱾ ᱟᱫᱚ ᱦᱚᱲ ᱛᱮᱢ ᱨᱚᱲ ᱫᱟᱲᱮᱭᱟᱜᱼᱟ? ᱦᱮᱸ, ᱦᱚᱲ ᱛᱮᱧ ᱨᱚᱲ ᱫᱟᱲᱮᱭᱟᱜᱼᱟ᱾ ᱟᱪᱪᱷᱟ, ᱱᱚᱣᱟᱢ ᱵᱟᱲᱟᱭᱟ ᱥᱟᱨᱚᱫᱟ ᱯᱨᱚᱥᱟᱫᱽ ᱠᱤᱥᱠᱩ ᱱᱚᱣᱟ ᱟᱛᱳ ᱨᱮ ᱡᱟᱱᱟᱢ ᱠᱟᱱᱟᱭ, ᱩᱱᱤᱭᱟᱜ ᱚᱞ ᱵᱤᱞ ᱫᱤᱥᱚᱢ ᱫᱩᱱᱤᱭᱟᱹ ᱛᱟᱞᱟᱨᱮ ᱥᱟᱱᱟᱢ ᱦᱚᱲ ᱠᱚ ᱵᱟᱲᱟᱭᱟ, ᱛᱤᱱᱟᱹᱜ ᱜᱟᱱ ᱜᱚᱨᱚᱵᱽ ᱟᱴᱠᱟᱨᱚᱜ ᱚᱱᱟ ᱞᱟᱹᱜᱤᱫ ᱛᱮ? ᱚᱱᱟ ᱫᱚ ᱢᱟᱱᱮ ᱤᱭᱟᱹ ᱜᱮᱭᱟ᱾ ᱛᱤᱱᱟᱹᱜ ᱜᱟᱱ ᱨᱟᱹᱥᱠᱟᱹ ᱯᱮ ᱵᱩᱡᱟ, ᱛᱤᱱᱟᱹᱜ ᱜᱟᱱ ᱱᱟᱯᱟᱭ ᱯᱮ ᱵᱩᱡᱷᱟᱹᱣᱟ? ᱟᱹᱰᱤ ᱨᱟᱹᱥᱠᱟᱹ ᱚᱱᱟ ᱫᱚ, ᱚᱱᱟ ᱢᱤᱫᱴᱤᱡ ᱠᱚᱵᱤ ᱟᱛᱳ ᱨᱮ ᱡᱟᱱᱟᱢ ᱟᱠᱟᱱᱟ᱾ ᱟᱫᱚ ᱟᱫᱚ ᱠᱚᱵᱤ ᱫᱚ ᱢᱟᱱᱮ ᱵᱟᱝᱞᱮ ᱧᱮᱞ ᱟᱠᱟᱫᱮᱭᱟ᱾ ᱟᱯᱮ ᱫᱚ ᱵᱟᱝᱯᱮ ᱧᱮᱞ ᱛᱤᱭᱳᱜ ᱟᱠᱟᱫᱮᱭᱟ? ᱟᱪᱪᱷᱟ᱾ ᱩᱱᱤᱭᱟᱜ ᱚᱞ ᱵᱤᱞ ᱠᱚᱯᱮ ᱧᱮᱞ, ᱯᱟᱲᱦᱟᱣ ᱵᱟᱲᱟ ᱟᱠᱟᱫ ᱛᱟᱭᱟ, ᱵᱟᱲᱟᱭ ᱛᱟᱭᱟ ᱯᱮ? ᱯᱟᱲᱦᱟᱣ ᱠᱚᱫᱚ ᱚᱱᱟ ᱱᱤᱭᱮ ᱛᱮ ᱤᱧ ᱫᱚ ᱵᱟᱹᱧ ᱯᱟᱲᱦᱟᱣ ᱟᱠᱟᱫ ᱛᱚ, ᱚᱱᱟ ᱫᱚ ᱵᱟᱹᱧ ᱞᱟᱹᱭ ᱠᱮᱭᱟ᱾ ᱟᱪᱪᱷᱟ, ᱟᱪᱪᱷᱟ᱾ ᱟᱞᱮ ᱫᱟᱫᱟ ᱚᱱᱟ ᱨᱮᱱᱟᱜ ᱫᱚ ᱵᱷᱟᱹᱜᱤ ᱵᱟᱲᱟᱭᱟ, ᱢᱟᱱᱮ ᱩᱱᱤ ᱫᱚ ᱚᱞᱪᱤᱠᱤ ᱨᱮᱱ ᱢᱟᱥᱴᱟᱨ ᱠᱟᱱᱟᱭ ᱛᱚ᱾ ᱟᱪᱪᱷᱟ, ᱟᱪᱪᱷᱟ, ᱟᱪᱪᱷᱟ᱾ ᱟᱫᱚ ᱱᱚᱰᱮ ᱵᱤᱵᱷᱤᱱᱱᱚ ᱦᱚᱲ ᱠᱚᱠᱚ ᱦᱤᱡᱩᱜ ᱜᱮᱭᱟ ᱱᱚᱣᱟ ᱡᱟᱭᱜᱟ ᱨᱮ? ᱦᱮᱸ, ᱦᱤᱡᱩᱜ ᱜᱮᱭᱟ ᱠᱚ᱾ ᱯᱩᱨᱩᱞᱤᱭᱟᱹ ᱠᱷᱚᱱ, ᱠᱳᱞᱠᱟᱛᱟ ᱠᱷᱚᱱ ᱠᱚ ᱦᱮᱡ ᱵᱟᱲᱟ ᱟᱠᱟᱱᱟ᱾ ᱟᱫᱚ ᱩᱱ ᱫᱚ ᱵᱟᱵᱟ ᱛᱟᱠᱚ ᱥᱟᱶ ᱛᱮᱠᱚ ᱨᱚᱯᱚᱲ ᱠᱟᱱᱟ ᱩᱱᱠᱩ ᱫᱚ᱾ ᱟᱪᱪᱷᱟ᱾ ᱟᱨ ᱱᱚᱰᱮ ᱚᱠᱚᱭ ᱠᱚ ᱛᱟᱦᱮᱱᱟ ᱚᱲᱟᱜ ᱨᱮ? ᱱᱤᱛᱚᱜ ᱫᱚ ᱚᱠᱚᱭ ᱦᱚᱸ ᱵᱟᱠᱚ ᱛᱟᱦᱮᱱᱟ᱾ ᱩᱱᱤ ᱢᱟᱨᱟᱝ ᱵᱟᱭ ᱛᱟᱦᱮᱸ ᱠᱟᱱ ᱛᱟᱞᱮᱭᱟ ᱛᱚ, ᱩᱱᱤ ᱫᱚ ᱠᱚᱵᱤ ᱫᱚ᱾ ᱟᱪᱪᱷᱟ᱾ ᱟᱫᱚ ᱩᱱᱤ ᱨᱮᱱ ᱦᱚᱯᱚᱱ ᱨᱮᱫᱚ ᱜᱷᱩᱨᱞᱟᱞ ᱠᱤᱥᱠᱩ, ᱰᱟᱠᱛᱟᱨ ᱫᱟᱫᱟ, ᱩᱱᱤ ᱫᱚ ᱵᱟᱱᱫᱩᱣᱟᱱ ᱨᱮ ᱢᱮᱱᱟᱭᱟ᱾ ᱟᱨ ᱢᱤᱫᱴᱤᱡ ᱫᱤᱫᱤᱭ ᱛᱟᱦᱮᱸ ᱠᱟᱱᱟ ᱱᱚᱰᱮ, ᱟᱫᱚ ᱩᱱᱠᱩ ᱫᱚ ᱢᱟᱱᱮ ᱢᱟᱹᱭ ᱛᱟᱹᱠᱤᱱ ᱵᱟᱱᱟᱨ ᱜᱮ ᱢᱟᱥᱴᱟᱨ ᱠᱟᱱᱟ ᱠᱤᱱ ᱛᱚ, ᱟᱫᱚ ᱠᱳᱞᱠᱟᱛᱟ ᱨᱮᱠᱚ ᱛᱟᱦᱮᱱᱟ᱾ ᱜᱟᱯᱟᱱᱚᱜ ᱠᱚᱵᱤ ᱠᱤᱥᱠᱩᱣᱟᱜ ᱡᱟᱱᱟᱢ ᱢᱟᱦᱟ ᱠᱟᱱᱟ᱾ ᱱᱚᱝᱠᱟᱱ ᱫᱤᱱ ᱨᱮ ᱩᱱᱤᱭᱟᱜ ᱩᱭᱦᱟᱹᱨ ᱪᱮᱫ ᱞᱮᱠᱟ ᱯᱮ ᱩᱭᱦᱟᱹᱨᱮ ᱜᱮᱭᱟ ᱠᱚᱵᱤ ᱠᱤᱥᱠᱩ? ᱩᱭᱦᱟᱹᱨ ᱜᱮᱭᱟ ᱠᱚ, ᱟᱫᱚ ᱩᱭᱦᱟᱹᱨ ᱜᱮᱭᱟᱞᱮ ᱡᱮ ᱟᱫᱚ ᱡᱟᱢᱛᱩᱲᱤᱭᱟᱹ ᱨᱮ ᱚᱱᱟ ᱤᱭᱟᱹ ᱠᱚ ᱯᱟᱞᱚᱱ᱾ ᱡᱟᱢᱛᱩᱲᱤᱭᱟᱹ ᱨᱮ ᱢᱟᱱᱟᱣ ᱠᱚ᱾ 2 ᱛᱟᱹᱨᱤᱠᱷ ᱜᱮ ᱪᱟᱹᱞᱩᱜ ᱠᱟᱱᱟ᱾ ᱟᱹᱰᱤ ᱟᱹᱰᱤ ᱥᱟᱨᱦᱟᱣ᱾ ᱥᱟᱨᱚᱫᱟ ᱯᱨᱚᱥᱟᱫᱽ ᱠᱤᱥᱠᱩᱣᱟᱜ ᱡᱟᱱᱟᱢ ᱟᱛᱳ ᱨᱮ ᱥᱮᱴᱮᱨ ᱠᱟᱛᱮ ᱱᱚᱣᱟ ᱟᱛᱳ ᱨᱮᱱ ᱦᱚᱲ ᱠᱚ ᱥᱟᱶᱛᱮ ᱨᱚᱯᱚᱲ ᱦᱩᱭᱩᱜ ᱠᱟᱱᱟ, ᱠᱩᱞᱤ ᱠᱚ ᱦᱩᱭᱩᱜ ᱠᱟᱱᱟ ᱠᱚᱵᱤ ᱥᱟᱨᱚᱫᱟ ᱯᱨᱚᱥᱟᱫᱽ ᱠᱤᱥᱠᱩ ᱤᱫᱤ ᱠᱟᱛᱮ᱾ ᱱᱚᱣᱟ ᱴᱷᱟᱶ ᱨᱮᱜᱮ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱨᱮᱱ ᱯᱟᱨᱥᱮᱛ ᱢᱟᱹᱱ ᱞᱚᱠᱠᱷᱚᱱ ᱠᱤᱥᱠᱩ ᱩᱱᱤᱭᱟᱜ ᱡᱟᱱᱟᱢ ᱢᱟᱦᱟ ᱨᱮᱱᱟᱜ ᱞᱟᱦᱟ ᱫᱤᱱ ᱨᱮ ᱱᱚᱣᱟ ᱴᱷᱟᱶ ᱨᱮ ᱥᱮᱴᱮᱨ ᱠᱟᱱᱟᱭ᱾ ᱩᱱᱤ ᱦᱚᱸ ᱠᱚᱵᱤ ᱠᱤᱥᱠᱩᱣᱟᱜ ᱡᱟᱱᱟᱢ ᱵᱷᱤᱴᱟᱹ ᱨᱮ ᱥᱮᱴᱮᱨ ᱠᱟᱛᱮ ᱡᱮ ᱜᱟᱯᱟ ᱡᱟᱱᱟᱢ ᱢᱟᱦᱟ ᱨᱮᱱᱟᱜ ᱠᱟᱛᱷᱟ ᱫᱤᱥᱟᱹ ᱠᱟᱛᱮ ᱚᱱᱟ ᱴᱷᱟᱶ ᱨᱮ ᱥᱮᱴᱮᱨ ᱠᱟᱱᱟᱭ᱾ ᱩᱱᱤ ᱦᱚᱸ ᱠᱟᱹᱴᱤᱡ ᱵᱚᱱ ᱠᱩᱞᱤᱭᱮᱭᱟ ᱱᱚᱣᱟ ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱡᱟᱱᱟᱢ ᱵᱷᱤᱴᱟᱹ ᱨᱮ ᱥᱮᱴᱮᱨ ᱠᱟᱛᱮ ᱟᱭᱟᱜ ᱟᱹᱱᱟᱹᱭᱠᱟᱹᱣ᱾ ᱡᱚᱦᱟᱨ ᱜᱮ ᱥᱟᱹᱨᱤ ᱱᱤᱭᱩᱡᱽ ᱨᱮ᱾ ᱡᱚᱦᱟᱨ ᱜᱮ, ᱡᱚᱦᱟᱨ ᱜᱮ᱾ ᱛᱤᱦᱤᱧ ᱦᱚᱸᱜᱼᱚᱭ ᱱᱚᱣᱟ ᱡᱟᱭᱜᱟ ᱨᱮ ᱥᱮᱴᱮᱨ, ᱡᱟᱦᱟᱸ ᱫᱚ ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱡᱟᱱᱟᱢ ᱢᱟᱦᱟ ᱨᱮᱱᱟᱜ ᱫᱮᱞᱟᱫᱮᱞᱤ ᱚᱠᱛᱚ ᱨᱮ, ᱡᱟᱦᱟᱸ ᱫᱚ 2 ᱯᱷᱮᱵᱽᱨᱩᱣᱟᱨᱤ ᱩᱱᱤᱭᱟᱜ ᱡᱟᱱᱟᱢ ᱢᱟᱦᱟ, ᱟᱨ ᱱᱚᱝᱠᱟᱱ ᱚᱠᱛᱚ ᱨᱮ ᱱᱚᱰᱮ ᱥᱮᱴᱮᱨ ᱠᱟᱛᱮ ᱱᱚᱝᱠᱟᱱ ᱢᱤᱫᱴᱟᱝ ᱴᱷᱟᱶ ᱨᱮ ᱥᱮᱴᱮᱨ, ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱨᱮᱱ ᱯᱟᱨᱥᱮᱛ, ᱚᱱᱟ ᱤᱫᱤ ᱠᱟᱛᱮ ᱢᱤᱫ ᱵᱟᱨ ᱠᱟᱛᱷᱟ ᱛᱤᱦᱤᱧ ᱡᱩᱫᱤ ᱥᱟᱱᱟᱢ ᱠᱚ ᱞᱟᱹᱜᱤᱫ ᱞᱟᱹᱭ ᱥᱚᱫᱚᱨ ᱠᱚᱜᱼᱟ᱾ ᱡᱚᱦᱟᱨ ᱜᱮ᱾ ᱤᱧ ᱫᱚ ᱡᱟᱣ ᱥᱮᱨᱢᱟ ᱞᱮᱠᱟ ᱱᱮᱥ ᱦᱚᱸ ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱡᱟᱱᱟᱢ ᱢᱟᱦᱟ ᱢᱟᱲᱟᱝ ᱨᱮ ᱟᱭᱟᱜ ᱡᱟᱱᱟᱢ ᱵᱷᱤᱴᱟᱹ ᱧᱮᱞ ᱤᱫᱤᱧ ᱦᱮᱡ ᱟᱠᱟᱱᱟ᱾ ᱛᱚ, ᱱᱚᱝᱠᱟᱱ ᱚᱠᱛᱚ ᱨᱮ ᱟᱵᱤᱱ ᱥᱟᱶ ᱧᱟᱯᱟᱢ ᱦᱩᱭᱱᱟ᱾ ᱛᱚ, ᱟᱹᱰᱤ ᱠᱩᱥᱤ ᱨᱟᱹᱥᱠᱟᱹ ᱟᱹᱭᱠᱟᱹᱜ ᱠᱟᱱᱟ᱾ ᱛᱮᱦᱮᱧ ᱟᱵᱚᱨᱮᱱ ᱯᱚᱪᱷᱤᱢ ᱵᱟᱝᱞᱟ ᱨᱮᱱ ᱜᱚᱨᱚᱵᱽ ᱥᱩᱢᱩᱝ ᱫᱚ ᱵᱟᱝ, ᱡᱟᱦᱟᱸᱭ ᱫᱚ ᱜᱚᱴᱟ ᱵᱷᱟᱨᱚᱛ ᱫᱤᱥᱚᱢ ᱨᱮᱱ ᱢᱤᱫᱴᱮᱱ ᱜᱚᱨᱚᱵᱽ ᱠᱟᱱ ᱛᱟᱵᱚᱱᱟᱭ, ᱟᱵᱚ ᱠᱚᱵᱤ ᱥᱟᱨᱚᱫ ᱯᱨᱚᱥᱟᱫᱽ ᱠᱤᱥᱠᱩ᱾ 2 ᱯᱷᱮᱵᱽᱨᱩᱣᱟᱨᱤ ᱩᱱᱤᱭᱟᱜ ᱡᱟᱱᱟᱢ ᱢᱟᱦᱟ ᱵᱚᱱ ᱱᱚᱣᱟ ᱯᱟᱞᱟᱣᱟ᱾ ᱚᱱᱟ ᱡᱟᱱᱟᱢ ᱢᱟᱦᱟ ᱯᱟᱞᱟᱣ ᱫᱩ ᱫᱮᱞᱟ ᱫᱮᱞᱤ ᱚᱠᱛᱚ ᱨᱮ ᱥᱮᱴᱮᱨ ᱦᱩᱭ ᱠᱟᱱᱟ᱾ ᱛᱮᱦᱮᱧ ᱧᱮᱞ ᱮᱫᱟ ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱡᱟᱱᱟᱢ ᱚᱲᱟᱜ, ᱚᱱᱟ ᱱᱟᱥᱮ ᱠᱟᱹᱴᱤᱡ ᱟᱹᱨᱩ ᱯᱷᱮᱨᱟᱣ ᱟᱠᱟᱱ ᱨᱮᱦᱚᱸ, ᱢᱮᱱᱠᱷᱟᱱ ᱫᱩᱠ ᱫᱚ ᱟᱹᱭᱠᱟᱹᱜ ᱠᱟᱱᱟ᱾ ᱱᱚᱣᱟ ᱚᱲᱟᱜ ᱫᱩᱣᱟᱹᱨ ᱠᱚᱫᱚ ᱥᱚᱨᱠᱟᱨᱤ ᱵᱷᱟᱵᱽᱛᱮ ᱦᱮᱨᱤᱴᱮᱡᱽ ᱞᱮᱠᱟᱛᱮ ᱱᱤᱛ ᱦᱚᱸ ᱵᱟᱝ ᱦᱟᱛᱟᱣ ᱞᱮᱱᱟ᱾ ᱞᱟᱦᱟ ᱫᱷᱟᱣ ᱦᱚᱸ ᱤᱧ ᱦᱮᱡ ᱟᱠᱟᱱᱟᱹᱧ ᱡᱟᱢᱛᱩᱲᱤᱭᱟᱹ ᱨᱮᱱᱟᱜ ᱡᱟᱦᱟᱸ ᱯᱨᱳᱜᱨᱟᱢ ᱨᱮ, ᱚᱸᱰᱮ ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱢᱩᱴᱷᱟᱹᱱ ᱩᱰᱷᱟᱹᱣ ᱢᱮᱱᱟᱜ ᱨᱮᱦᱚᱸ, ᱚᱸᱰᱮ ᱡᱟᱦᱟᱸ ᱠᱚᱢᱤᱴᱤ ᱠᱚ ᱥᱚᱨᱠᱟᱨ ᱯᱟᱦᱴᱟ ᱥᱮᱫ ᱠᱷᱚᱱᱟᱜ ᱢᱤᱫᱴᱮᱱ ᱟᱠᱷᱲᱟ ᱠᱚ ᱥᱟᱯᱲᱟᱣ ᱞᱮᱫᱟ, ᱱᱚᱝᱠᱟ ᱥᱟᱦᱤᱛᱭᱚ ᱠᱚ ᱫᱩ ᱫᱮᱞᱟ ᱠᱚ ᱛᱟᱦᱮᱸᱫ᱾ ᱚᱱᱟ ᱚᱠᱛᱚ ᱨᱮᱦᱚᱸᱧ ᱞᱟᱹᱭ ᱞᱮᱫ ᱜᱮ ᱛᱟᱦᱮᱸᱫᱼᱟ ᱡᱮ ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱡᱟᱱᱟᱢ ᱵᱷᱤᱴᱟᱹ ᱫᱚ ᱥᱚᱨᱠᱟᱨᱤ ᱦᱮᱨᱤᱴᱮᱡᱽ ᱞᱮᱠᱟᱛᱮ ᱞᱮᱠᱷᱟᱜ ᱢᱟ᱾ ᱱᱚᱰᱮ ᱯᱟᱹᱴᱷᱩᱣᱟᱹ ᱢᱟᱹᱭ ᱵᱟᱹᱵᱩ ᱛᱟᱠᱚ ᱥᱟᱶᱦᱮᱫᱤᱭᱟᱹ ᱠᱚᱠᱚ ᱦᱤᱡᱩᱜᱼᱟ, ᱩᱱᱤᱭᱟᱜ ᱠᱟᱛᱷᱟ ᱠᱚ ᱵᱟᱰᱟᱭ ᱞᱟᱹᱜᱤᱫ ᱛᱮ, ᱠᱷᱚᱸᱫᱽᱨᱚᱸᱫᱽ ᱞᱟᱹᱜᱤᱫ ᱛᱮ, ᱩᱱᱠᱩ ᱡᱟᱛᱮ ᱜᱚᱲᱚ ᱠᱚ ᱧᱟᱢ ᱢᱟ, ᱱᱚᱜᱼᱚ ᱱᱚᱝᱠᱟᱱᱟᱜ ᱫᱤᱥ ᱦᱩᱫᱤᱥ ᱫᱤᱥᱟᱹ ᱦᱩᱭ ᱞᱮᱱ ᱛᱟᱦᱮᱸᱫᱼᱟ᱾ ᱢᱮᱱᱠᱷᱟᱱ ᱱᱤᱛᱚᱜ ᱵᱚᱱ ᱧᱮᱞ ᱮᱫᱟ, ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱚᱲᱟᱜ ᱫᱚ ᱪᱟᱹᱵᱤ ᱟᱨ ᱪᱟᱹᱵᱤ ᱛᱟᱞᱟ ᱨᱮᱜᱮ ᱢᱮᱱᱟᱜᱼᱟ᱾ ᱱᱚᱰᱮ ᱚᱠᱚᱭ ᱦᱚᱸ ᱵᱟᱠᱚ ᱛᱟᱦᱮᱱᱟ᱾ ᱥᱚᱨᱠᱟᱨᱤ ᱵᱷᱟᱵᱽᱛᱮ ᱡᱩᱫᱤ ᱱᱚᱣᱟ ᱥᱚᱝᱨᱚᱠᱷᱚᱱ ᱦᱩᱭ ᱠᱚᱜᱼᱟ, ᱱᱚᱰᱮ ᱡᱩᱫᱤ ᱥᱚᱨᱠᱟᱨᱤ ᱵᱷᱟᱵᱽᱛᱮ ᱢᱤᱫ ᱦᱚᱲ ᱱᱤᱭᱳᱜᱮ ᱛᱟᱦᱮᱸ ᱠᱚᱜᱼᱟ, ᱛᱟᱦᱚᱞᱮ ᱟᱹᱰᱤᱜᱟᱱ ᱠᱟᱛᱷᱟ ᱟᱵᱚᱨᱮᱱ ᱢᱟᱹᱭ ᱵᱟᱹᱵᱩ ᱛᱟᱠᱚ ᱠᱚ ᱧᱟᱢ ᱠᱮᱭᱟ, ᱯᱟᱹᱴᱷᱩᱣᱟᱹ ᱠᱚ ᱧᱟᱢ ᱠᱮᱭᱟ, ᱨᱤᱥᱟᱨᱪ ᱠᱷᱮᱛᱨᱮ ᱨᱮ ᱥᱩᱵᱤᱫᱷᱟ ᱦᱩᱭ ᱠᱚᱜᱼᱟ᱾ ᱟᱨ ᱚᱱᱟ ᱥᱟᱶ ᱥᱟᱶᱛᱮ ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱠᱟᱛᱷᱟ ᱠᱚᱦᱚᱸ ᱫᱤᱥᱚᱢ ᱫᱩᱱᱤᱭᱟᱹ ᱨᱮ ᱯᱟᱥᱱᱟᱣ ᱠᱚᱜᱼᱟ᱾ ᱩᱱᱤᱭᱟᱜ ᱫᱟᱢᱟᱱ ᱫᱟᱢᱟᱱ ᱠᱟᱛᱷᱟ ᱚᱱᱟ ᱞᱟᱦᱟᱜ ᱦᱚᱨ ᱨᱮ ᱟᱨᱦᱚᱸ ᱞᱟᱦᱟ ᱤᱫᱤ ᱠᱮᱵᱚᱱᱟ, ᱱᱚᱣᱟ ᱯᱟᱹᱛᱭᱟᱹᱣ ᱤᱧᱟᱹᱜ ᱢᱮᱱᱟᱜᱼᱟ᱾ ᱟᱪᱪᱷᱟ᱾ ᱛᱚ ᱱᱤᱭᱟᱹ ᱫᱷᱟᱣ ᱦᱚᱸ ᱟᱥᱤᱧ ᱫᱚᱦᱚᱭᱟ ᱡᱮ ᱥᱚᱨᱠᱟᱨ ᱴᱷᱮᱱ ᱱᱮᱦᱚᱨᱚᱜ ᱟᱹᱧ, ᱠᱚᱵᱤ ᱠᱤᱥᱠᱩᱣᱟᱜ ᱥᱩᱫᱷᱩ ᱡᱟᱱᱟᱢ ᱚᱲᱟᱜ ᱥᱩᱢᱩᱝ ᱫᱚ ᱵᱟᱝ, ᱡᱟᱱᱟᱢ ᱵᱷᱤᱴᱟᱹ ᱥᱩᱢᱩᱝ ᱫᱚ ᱵᱟᱝ, ᱩᱱᱤ ᱡᱟᱦᱟᱸ ᱨᱮᱠᱚ ᱛᱚᱯᱟ ᱟᱠᱟᱫᱮᱭᱟ, ᱚᱱᱟ ᱡᱟᱭᱜᱟ ᱠᱚᱦᱚᱸ ᱥᱚᱝᱨᱚᱠᱷᱚᱱ ᱫᱚᱦᱚ ᱠᱟᱛᱮ ᱦᱮᱨᱤᱴᱮᱡᱽ ᱞᱮᱠᱟᱛᱮ ᱜᱷᱳᱥᱚᱱᱟᱭ ᱢᱟ᱾ ᱟᱨ ᱟᱵᱚ ᱥᱟᱱᱟᱢ ᱠᱚᱣᱟᱜ, ᱢᱟᱱᱮ ᱥᱟᱶᱦᱮᱫᱤᱭᱟᱹ ᱠᱚᱣᱟᱜ ᱫᱤᱞ ᱫᱟᱲᱮ ᱟᱨ ᱟᱵᱚ ᱢᱟᱱᱮ ᱩᱫᱽᱜᱟᱹᱣ ᱮᱢᱟ ᱠᱚᱢᱟ, ᱱᱤᱭᱟᱹ ᱠᱟᱛᱷᱟᱧ ᱢᱮᱱᱟ᱾ ᱱᱤᱛ ᱚᱠᱛᱮ ᱥᱟᱨᱚᱫᱟ ᱯᱨᱚᱥᱟᱫᱽ ᱠᱤᱥᱠᱩ ᱡᱩᱣᱟᱹᱱ ᱯᱟᱹᱴᱷᱩᱣᱟᱹ ᱠᱚ ᱥᱮ ᱚᱱᱚᱞᱤᱭᱟᱹ ᱠᱚᱴᱷᱮᱱ ᱛᱤᱱᱟᱹᱜ ᱜᱟᱱ ᱯᱨᱟᱥᱚᱝᱜᱤᱠ ᱠᱟᱱ ᱜᱮᱭᱟᱭ? ᱱᱤᱛ ᱚᱠᱛᱮᱧ ᱢᱮᱱᱟ, ᱩᱱᱤ ᱥᱟᱨᱚᱫᱟ ᱯᱨᱚᱥᱟᱫᱽ ᱠᱤᱥᱠᱩ ᱡᱟᱦᱟᱸ ᱞᱟᱦᱟᱜ ᱦᱚᱨ ᱨᱮᱭ ᱚᱞ ᱟᱠᱟᱫᱟ, ᱚᱱᱟ ᱞᱟᱦᱟᱜ ᱦᱚᱨ ᱫᱚ ᱟᱵᱚ ᱥᱟᱱᱟᱢ ᱡᱩᱣᱟᱹᱱ ᱯᱟᱹᱴᱷᱩᱣᱟᱹ ᱠᱚ, ᱡᱩᱣᱟᱹᱱ ᱚᱱᱚᱞᱤᱭᱟᱹ ᱠᱚ ᱩᱫᱽᱜᱟᱹᱣ ᱮ ᱮᱢ ᱟᱠᱟᱫ ᱠᱚᱣᱟ᱾ ᱛᱚ, ᱱᱚᱜᱼᱚᱭ ᱡᱮ ᱵᱤᱨ ᱵᱩᱨᱩ ᱠᱷᱚᱸᱡᱽᱞᱟᱝ ᱠᱷᱚᱱᱟᱜ ᱥᱮ ᱫᱷᱤᱨᱤ ᱵᱩᱨᱩ ᱰᱟᱦᱟᱨ ᱦᱚᱨ ᱛᱮ ᱚᱸᱰᱮ ᱛᱟᱲᱟᱢ ᱛᱟᱲᱟᱢ ᱛᱮ ᱛᱟᱲᱟᱢ ᱛᱤᱸᱜᱩ ᱠᱮᱴᱮᱡ ᱨᱮᱱᱟᱜ ᱠᱟᱛᱷᱟᱭ ᱢᱮᱱ ᱦᱚᱪᱚ ᱟᱠᱟᱫᱟ᱾ ᱦᱚᱸᱜᱼᱚ ᱱᱚᱝᱠᱟ ᱱᱩᱭᱟᱜ ᱠᱟᱛᱷᱟ ᱠᱚ ᱡᱩᱫᱤ ᱡᱩᱣᱟᱹᱱ ᱚᱱᱚᱞᱤᱭᱟᱹ ᱠᱚᱠᱚ ᱟᱨᱚ ᱠᱚ ᱯᱟᱲᱦᱟᱣᱟ, ᱟᱹᱰᱤᱜᱟᱱ ᱩᱫᱽᱜᱟᱹᱣ ᱠᱚ ᱧᱟᱢᱟ, ᱯᱟᱹᱴᱷᱩᱣᱟᱹ ᱠᱚᱦᱚᱸ ᱩᱫᱽᱜᱟᱹᱣ ᱠᱚ ᱧᱟᱢᱟ᱾ ᱱᱤᱛ ᱢᱮᱱ ᱜᱟᱱᱚᱜᱼᱟ, ᱟᱵᱚ ᱱᱚᱣᱟ ᱯᱚᱪᱷᱤᱢ ᱵᱟᱝᱞᱟ ᱨᱮ ᱠᱚᱵᱤ ᱥᱟᱨᱚᱫᱟ ᱯᱨᱚᱥᱟᱫᱽ ᱠᱤᱥᱠᱩ ᱫᱚ ᱥᱟᱹᱫᱷᱩ ᱨᱟᱢᱪᱟᱸᱫᱽ ᱢᱩᱨᱢᱩ ᱛᱟᱭᱚᱢ ᱜᱮ ᱩᱱᱤ ᱨᱮᱱ ᱢᱤᱫ ᱥᱤᱥᱥᱚ ᱞᱮᱠᱟ ᱱᱩᱭ ᱫᱚ ᱠᱟᱹᱢᱤ ᱦᱚᱨᱟ ᱟᱠᱟᱫ, ᱮᱦᱚᱵ ᱤᱫᱤ ᱟᱠᱟᱫ ᱛᱟᱵᱚᱱᱟᱭ᱾ ᱟᱨ ᱱᱤᱛ ᱵᱚᱱ ᱧᱮᱞᱮ ᱠᱟᱱᱟ, ᱢᱟᱱᱮ, ᱥᱟᱶᱦᱮᱫ ᱵᱟᱜᱟᱱ ᱨᱮ ᱢᱤᱫ ᱢᱟᱨᱟᱝ ᱡᱩᱞᱩᱜ ᱤᱯᱤᱞ ᱜᱮ᱾ ᱟᱨ ᱱᱩᱭᱟᱜ ᱡᱤᱵᱚᱱᱤ ᱡᱩᱫᱤ ᱡᱟᱦᱟᱸ ᱛᱤᱱᱟᱹᱜ ᱵᱮᱥᱤ ᱯᱟᱹᱴᱷᱩᱣᱟᱹ ᱠᱚᱠᱚ, ᱢᱟᱱᱮ, ᱨᱤᱥᱟᱨᱪᱟ, ᱯᱟᱲᱦᱟᱣ ᱟᱠᱚ, ᱪᱟᱨᱪᱟᱣ ᱟᱠᱚ, ᱩᱱᱟᱹᱜ ᱜᱮ ᱩᱫᱽᱜᱟᱹᱣ ᱠᱚ ᱧᱟᱢᱟ, ᱱᱤᱭᱟᱹ ᱤᱧᱟᱹᱜ ᱯᱟᱹᱛᱭᱟᱹᱣ ᱦᱮᱱᱟᱜᱼᱟ᱾ ᱟᱹᱰᱤ ᱟᱹᱰᱤ ᱥᱟᱨᱦᱟᱣ᱾ ᱠᱚᱵᱤ ᱥᱟᱨᱚᱫ ᱯᱨᱚᱥᱟᱫᱽ ᱠᱤᱥᱠᱩ ᱧᱩᱛᱩᱢ ᱡᱟᱦᱟᱸ ᱥᱤᱨᱯᱟᱹ ᱱᱚᱣᱟ ᱯᱚᱪᱷᱤᱢ ᱵᱟᱝᱞᱟ ᱥᱚᱨᱠᱟᱨ ᱯᱟᱦᱴᱟ ᱠᱷᱚᱱ ᱮᱢᱚᱜᱚᱜ ᱠᱟᱱᱟ, ᱚᱱᱟ ᱡᱟᱛᱮ ᱡᱟᱣᱜᱮ ᱮᱢᱚᱜᱚᱜ ᱢᱟ᱾ ᱱᱚᱣᱟ ᱴᱷᱟᱶ ᱨᱮ ᱥᱮᱴᱮᱨ ᱠᱟᱛᱮ ᱟᱵᱚ ᱥᱟᱱᱟᱢ ᱠᱚᱜᱮ ᱜᱚᱨᱚᱵᱽ ᱟᱴᱠᱟᱨ ᱨᱮᱱᱟᱜ ᱜᱮ ᱠᱟᱛᱷᱟ᱾ ᱛᱮᱦᱮᱧ ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱡᱟᱱᱟᱢ ᱵᱷᱤᱴᱟᱹ ᱨᱮ ᱥᱟᱹᱨᱤ ᱱᱤᱭᱩᱡᱽ ᱨᱮᱱᱟᱜ ᱠᱮᱢᱮᱨᱟ ᱥᱮᱴᱮᱨ ᱟᱠᱟᱱᱟ᱾ ᱟᱨ ᱱᱚᱰᱮ ᱟᱹᱛᱩ ᱦᱚᱲ ᱥᱟᱶᱛᱮ ᱦᱚᱸ ᱟᱨ ᱱᱚᱰᱮ ᱥᱮᱴᱮᱨ ᱟᱠᱟᱱ ᱚᱱᱚᱞᱤᱭᱟᱹ ᱠᱚ ᱥᱟᱶᱛᱮ ᱦᱚᱸ ᱨᱚᱯᱚᱲ ᱦᱩᱭᱩᱜ ᱠᱟᱱᱟ᱾ ᱥᱟᱨᱚᱫ ᱯᱨᱚᱥᱟᱫᱽ ᱠᱤᱥᱠᱩᱣᱟᱜ ᱡᱟᱱᱟᱢ ᱚᱲᱟᱜ ᱴᱷᱮᱱ ᱜᱮ ᱡᱩᱣᱟᱹᱱ ᱚᱱᱚᱞᱤᱭᱟᱹ ᱠᱟᱞᱤᱨᱟᱢ ᱢᱩᱨᱢᱩ ᱥᱟᱶᱛᱮ ᱦᱚᱸ ᱧᱟᱯᱟᱢ ᱦᱩᱭ ᱠᱟᱱᱟ᱾ ᱩᱱᱤ ᱥᱟᱶᱛᱮ ᱦᱚᱸᱵᱚᱱ ᱨᱚᱯᱚᱲᱟ᱾ ᱡᱟᱱᱟᱢ ᱢᱟᱦᱟ ᱚᱠᱛᱚ ᱨᱮ ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱱᱚᱣᱟ ᱡᱟᱭᱜᱟ ᱨᱮ ᱥᱮᱴᱮᱨ ᱠᱟᱛᱮ ᱟᱢᱟᱜ ᱟᱹᱱᱟᱹᱭᱠᱟᱹ ᱠᱟᱹᱴᱤᱡ ᱮᱢ ᱞᱟᱹᱭ ᱥᱚᱫᱚᱨᱟ᱾ ᱡᱚᱦᱟᱨ ᱜᱮ᱾ ᱛᱮᱦᱮᱧ ᱱᱚᱰᱮ ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱚᱲᱟᱜ ᱯᱤᱸᱰᱟᱹ ᱨᱮ ᱫᱩᱲᱩᱵ ᱠᱟᱛᱮ ᱟᱹᱰᱤ ᱜᱚᱨᱚᱵᱤᱧ ᱵᱩᱡᱷᱟᱹᱣ ᱮᱫᱟ ᱡᱮ ᱛᱮᱦᱮᱧ ᱱᱚᱰᱮᱧ ᱥᱮᱴᱮᱨ ᱫᱟᱲᱮ ᱠᱟᱣᱫᱟ᱾ ᱤᱧ ᱦᱚᱸ ᱚᱞᱚᱜ ᱤᱧ ᱮᱦᱚᱵ ᱟᱠᱟᱫᱟ ᱟᱨ ᱱᱚᱝᱠᱟᱱ ᱢᱤᱫ ᱚᱱᱚᱬᱦᱤᱭᱟᱹ ᱥᱮ ᱢᱤᱫ ᱠᱚᱵᱤᱭᱟᱜ ᱚᱲᱟᱜ ᱯᱤᱸᱰᱟᱹᱧ ᱞᱮᱵᱮᱫᱟ ᱥᱮ ᱱᱚᱰᱮᱧ ᱥᱮᱴᱮᱨᱚᱜᱼᱟ, ᱚᱱᱟ ᱫᱚ ᱵᱟᱹᱧ ᱩᱭᱦᱟᱹᱨ ᱟᱠᱟᱫ ᱛᱟᱦᱮᱱᱟ᱾ ᱟᱫᱚ ᱚᱱᱟᱜᱤᱧ ᱢᱚᱱᱮ ᱡᱚᱝ ᱠᱟᱱᱟ, ᱱᱤᱝᱠᱟᱹ ᱡᱟᱛᱮ ᱟᱨᱦᱚᱸ ᱟᱥᱤᱥ ᱛᱷᱩᱢ ᱥᱟᱺᱜᱤᱧ ᱠᱷᱚᱱ ᱜᱮ ᱮᱢᱚᱜ ᱢᱟᱭ, ᱱᱚᱣᱟ ᱜᱤᱧ ᱟᱥᱚᱜ ᱠᱟᱱᱟ᱾ ᱱᱚᱣᱟ ᱫᱟᱹᱲᱠᱟᱹᱰᱚᱵᱟ ᱟᱛᱳ ᱨᱮᱜᱮ ᱠᱚᱵᱤ ᱥᱟᱨᱚᱫᱟ ᱯᱨᱚᱥᱟᱫᱽ ᱠᱤᱥᱠᱩ ᱨᱮᱱ ᱢᱤᱫᱴᱟᱝ ᱯᱟᱹᱴᱷᱩᱣᱟᱹ ᱧᱟᱢ ᱦᱩᱭ ᱠᱟᱱᱟ᱾ ᱩᱱᱤ ᱥᱟᱶᱛᱮ ᱠᱟᱹᱴᱤᱡ ᱵᱚᱱ ᱨᱚᱯᱚᱲᱟ᱾ ᱩᱱᱤ ᱵᱚᱱ ᱠᱩᱞᱤᱭᱮᱭᱟ ᱩᱱ ᱚᱠᱛᱚ ᱨᱮ ᱟᱠᱚ ᱡᱟᱦᱟᱸ ᱥᱠᱩᱞ ᱨᱮᱠᱚ ᱯᱟᱲᱦᱟᱜ ᱛᱟᱦᱮᱸᱫ, ᱪᱮᱫ ᱞᱮᱠᱟ ᱠᱚ ᱯᱟᱲᱦᱟᱜ ᱛᱟᱦᱮᱸᱫ, ᱪᱮᱫ ᱞᱮᱠᱟᱭ ᱯᱟᱲᱦᱟᱣ ᱠᱚ ᱛᱟᱦᱮᱸᱫ ᱠᱚᱵᱤ ᱥᱟᱨᱚᱫᱟ ᱯᱨᱚᱥᱟᱫᱽ ᱠᱤᱥᱠᱩ᱾ নমস্কার স্যার, নিউজে স্বাগত। প্রথমে যদি আপনার নাম যদি বলেন। আমার নাম শ্রীমান করুণাময় মাহাতো, দাড়িকাডোবা বাড়ি। আমার বাবা বড়দহি স্কুলে শিক্ষকতা করতেন। আচ্ছা, আপনার বাবা বড়দহি স্কুলে শিক্ষকতা করতেন। হ্যাঁ। কি নাম? লক্ষ্মীকান্ত মাহাতো। আচ্ছা। আর সারদাবাবু হেড টিচার ছিলেন, প্রধান শিক্ষক। আচ্ছা, মানে আপনার বাবা অ্যাসিস্ট্যান্ট টিচার ছিলেন? হ্যাঁ, অ্যাসিস্ট্যান্ট টিচার ছিলেন। আচ্ছা, আপনি কি সেই সময় ওখানে ওই স্কুলে পড়াশোনা করেছেন? হ্যাঁ, আমি ওই স্কুলে পড়াশোনা করেছিলাম, সারদা মাধ্যমিক। আচ্ছা, আপনি তার স্টুডেন্ট ছিলেন? হ্যাঁ, স্টুডেন্ট হিসাবে। আচ্ছা, কিরকম সেই সময় আপনার অভিজ্ঞতা যদি কিছু বলতেন, সেই সময়কার কথাগুলো যদি একটু বলতেন। সে সময় অভিজ্ঞতা মানে তখন তো অতটাই সারদাবাবু যে এত বড় কবি, সেই বিষয়ে ধারণা ছিল না। পরে যখন বেরালাম এবং বুদ্ধি যখন ইয়া হলো, তখন বুঝতে পারলাম যে সারদাবাবু একটা সাঁওতাল সমাজের কবি হিসাবে পরিচিতি আছে এবং তিনি সামাজিক অনেক কিছু কাজ করেছেন এবং রাষ্ট্রপতি পুরস্কার পেয়েছিলেন। আচ্ছা, আপনার তখন কত বয়স ছিল যখন সারদা প্রসাদ কিস্কু রাষ্ট্রপতি পুরস্কার পান? তখন আমি মোটামুটি ক্লাস 5-এ পড়ি। এক দুটা কাজ যদি বলতেন। না, এক দুটা কাজ মানে এই যে রাস্তার ধারে এভাবে গাছ লাগাই এসেছিলেন, ও যতটা আমাদের এলাকা ছিল সেটা রোড সাইডে সাইডে। তাল গাছ রোপণ করতে যাচ্ছি। তাহলে নিজে একক প্রচেষ্টা, কারো সাথে সঙ্গ নেই, নিজে এককভাবে করে গেছে। আচ্ছা, ওই বাঁধের পাশে যে তাল গাছগুলো দেখা যায়, ওটা কি ওনার লাগানো? ওরা ওনার সব লাগানো। ওরা ওই জামজোড়া মৌজার থেকে লাগায় লাগায় আমাদের নাকেরবা মৌজা শেষ পর্যন্ত আসা টার্গেট ছিল। তো তিনি প্যারালাইসিসে পড়ে যাওয়ার জন্য কাজটা সম্পূর্ণ করতে পারলেন না। আচ্ছা, আচ্ছা। আরেকবার যদি আপনার পরিচয় বলতেন। আমার নাম করুণাময় মাহাতো, বাড়ি রানীকারোয়ায়। বাবার নাম লক্ষ্মীকান্ত মাহাতো, সাধুবাবু অ্যাসিস্ট্যান্ট শিক্ষক ছিলেন, আমি ওনার ছাত্র ছিলাম। ᱫᱷᱚᱱᱱᱚᱵᱟᱫ᱾ ᱠᱚᱵᱤ ᱥᱟᱨᱚᱫᱟ ᱯᱨᱚᱥᱟᱫᱽ ᱠᱤᱥᱠᱩ ᱡᱟᱣᱜᱮ ᱟᱥᱤᱥ ᱮᱢᱟ ᱞᱮᱢᱮ ᱟᱢᱟᱜ ᱛᱷᱩᱢ ᱫᱟᱲᱮ ᱛᱟᱞᱟᱛᱮ ᱟᱨᱦᱚᱸ ᱱᱟᱣᱟ ᱯᱚᱯᱚᱝᱲᱟ ᱠᱚ ᱡᱟᱦᱟᱸᱛᱮ ᱚᱞ ᱵᱤᱞ ᱛᱟᱞᱟᱛᱮ ᱟᱨᱚ ᱞᱮ ᱞᱟᱦᱟ ᱤᱫᱤᱜ ᱢᱟ, ᱱᱟᱯᱟᱭ ᱞᱮ ᱛᱟᱦᱮᱱ ᱢᱟ᱾ ᱢᱟ ᱮᱱᱠᱷᱟᱱ ᱥᱟᱹᱨᱤ ᱱᱤᱭᱩᱡᱽ ᱨᱮᱱᱟᱜ ᱱᱚᱣᱟ ᱵᱩᱞᱮᱴᱤᱱ ᱫᱚ ᱱᱤᱱᱟᱹᱜ ᱦᱟᱹᱵᱤᱡ ᱜᱮᱵᱚᱱ ᱡᱮᱞᱮᱧᱟ᱾ ᱥᱟᱱᱟᱢ ᱠᱚᱜᱮ ᱱᱟᱯᱟᱭ ᱛᱟᱦᱮᱱ ᱛᱟᱵᱚᱱ ᱯᱮ᱾ ᱢᱟ ᱮᱱᱠᱷᱟᱱ ᱡᱚᱦᱟᱨ᱾